ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱱᱟ ᱠᱩᱲᱤ᱾ ᱢᱟ ᱛᱚᱵᱮ ᱢᱤᱫ ᱢᱚᱱᱮᱛᱮ ᱯᱷᱮᱰ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱨᱮᱱᱟᱜ ᱠᱟᱛᱷᱟ᱾ ᱚᱠᱟ ᱡᱚᱠᱷᱟᱜ ᱱᱚᱣᱟ ᱢᱩᱞᱩᱠ ᱫᱚ ᱵᱤᱨ ᱵᱩᱨᱩ ᱛᱮ ᱯᱮᱨᱮᱡ ᱛᱟᱦᱮᱸ ᱠᱟᱱᱟ ᱟᱨ ᱱᱟᱱᱟ ᱦᱩᱱᱟᱹᱨ ᱫᱟᱨᱮ ᱱᱟᱹᱲᱤ ᱛᱮ ᱟᱹᱰᱤ ᱢᱚᱡᱽ ᱜᱮ ᱜᱟᱵᱟᱱ ᱛᱟᱦᱮᱸ ᱠᱟᱱᱟ᱾ ᱩᱱ ᱡᱚᱠᱷᱮᱱᱟᱜ ᱠᱟᱛᱷᱟ᱾ ᱩᱱ ᱫᱚ ᱠᱩᱞ, ᱵᱟᱱᱟ, ᱛᱩᱭᱩ, ᱛᱟᱹᱨᱩᱵ ᱮᱢᱟᱱ ᱵᱤᱨ ᱡᱟᱱᱣᱟᱨ ᱠᱚ ᱛᱟᱞᱟᱨᱮ ᱢᱟᱹᱱᱢᱤ ᱵᱚᱱ ᱛᱟᱦᱮᱸ ᱠᱟᱱᱟ᱾ ᱡᱟᱦᱟᱱ ᱵᱚᱛᱚᱨ ᱵᱟᱝ ᱛᱟᱦᱮᱸ ᱠᱟᱱᱟ᱾ ᱥᱩᱞᱩᱠ ᱛᱮᱜᱮ ᱫᱤᱱ ᱫᱚ ᱯᱟᱨᱚᱢ ᱤᱫᱤᱜ ᱠᱟᱱ ᱛᱟᱦᱮᱸ᱾ ᱟᱫᱚ ᱡᱟᱹᱱᱩᱢᱰᱤ ᱢᱮᱱᱛᱮ ᱢᱤᱫᱴᱟᱝ ᱟᱛᱳ ᱛᱟᱦᱮᱸ ᱠᱟᱱᱟ᱾ ᱚᱱᱟ ᱟᱛᱳ ᱨᱮᱜᱮ ᱢᱤᱫ ᱨᱟᱺᱰᱤ ᱵᱩᱰᱷᱤ ᱛᱟᱦᱮᱸ ᱠᱟᱱᱟ᱾ ᱢᱤᱫᱴᱮᱱ ᱜᱮᱛᱟᱭ ᱠᱚᱲᱟ ᱜᱤᱫᱽᱨᱟᱹ᱾ ᱩᱱᱤ ᱠᱚᱲᱟ ᱜᱤᱫᱽᱨᱟᱹ ᱫᱚ ᱦᱟᱨᱟ ᱵᱩᱨᱩᱭᱮᱱ ᱨᱮᱦᱚᱸ ᱪᱮᱫ ᱦᱚᱸ ᱵᱟᱭ ᱠᱟᱹᱢᱤᱭᱟ᱾ ᱚᱲᱟᱜ ᱨᱮ ᱫᱩᱲᱩᱵ ᱠᱚᱜᱼᱟᱭ ᱟᱨ ᱩᱛᱟᱹᱦᱞᱤ ᱫᱟᱠᱟᱭ ᱡᱚᱢᱟ᱾ ᱟᱡ ᱟᱭᱳ ᱵᱩᱰᱷᱤ ᱡᱟᱦᱟᱸ ᱛᱤᱱ ᱩᱰᱟᱹᱝ ᱮ ᱱᱟᱞᱦᱟ ᱛᱩᱢᱟᱹᱞ ᱟᱹᱜᱩᱭᱟ, ᱤᱱᱟᱹ ᱜᱮᱠᱤᱱ ᱡᱚᱢᱟ᱾ ᱟᱫᱚ ᱟᱭᱳ ᱵᱩᱰᱷᱤ ᱫᱚ ᱵᱟᱹᱭ ᱵᱟᱹᱭᱛᱮ ᱟᱨᱦᱚᱸᱭ ᱵᱩᱰᱷᱤ ᱤᱫᱤᱭᱮᱱᱟ ᱠᱷᱟᱱ ᱜᱮ ᱢᱤᱫ ᱫᱤᱱ ᱟᱹᱰᱤ ᱫᱩᱠ ᱥᱟᱞᱟᱜ ᱦᱚᱯᱚᱱ ᱛᱟᱭ ᱢᱮᱛᱟ ᱫᱮᱭᱟ, "ᱮ ᱵᱟᱹᱵᱩ, ᱱᱤᱛᱚᱜ ᱫᱚᱢ ᱦᱟᱨᱟ ᱵᱩᱨᱩᱭᱮᱱᱟᱢ, ᱱᱤᱛᱚᱜ ᱫᱚ ᱟᱢ ᱛᱮᱜᱮ ᱠᱷᱟᱴᱟ ᱛᱩᱫ ᱠᱟᱛᱮ ᱡᱚᱡᱚᱢ ᱦᱩᱭᱩᱜ ᱛᱟᱢᱟ᱾ ᱱᱤᱛᱚᱜ ᱢᱟ ᱤᱧᱟᱹᱜ ᱫᱟᱲᱮ ᱦᱚᱸ ᱪᱟᱵᱟ ᱤᱫᱤᱜ ᱠᱟᱱᱟ᱾ ᱱᱮᱛᱟᱨ ᱠᱷᱚᱱ ᱵᱟᱢ ᱠᱟᱹᱢᱤ ᱯᱟᱹᱨᱠᱟᱹᱣ ᱞᱮᱱᱠᱷᱟᱱ ᱤᱧ ᱵᱟᱝ ᱫᱟᱲᱮ ᱦᱤᱞᱳᱜ ᱚᱠᱚᱭ ᱧᱟᱢ ᱟᱹᱜᱩᱣᱟᱞᱟᱝᱟ?" ᱤᱱᱠᱟᱹ ᱢᱮᱱ ᱵᱟᱲᱟ ᱠᱟᱛᱮ ᱵᱩᱰᱷᱤ ᱫᱚᱭ ᱛᱷᱤᱨ ᱦᱟᱹᱯᱤᱭᱮᱱᱟ᱾ ᱠᱷᱟᱱ ᱜᱮ ᱦᱚᱯᱚᱱ ᱛᱟᱭ ᱫᱚ ᱵᱩᱰᱷᱤᱭᱟᱹ ᱥᱟᱵ ᱠᱟᱛᱮ ᱥᱟᱦᱟᱱ ᱢᱟᱜ ᱵᱩᱨᱩ ᱛᱮ ᱥᱮᱱ ᱮᱱᱟ᱾ ᱥᱟᱦᱟᱱ ᱢᱟᱜ ᱢᱟᱜ ᱛᱮ ᱵᱮᱲᱟᱭ ᱛᱤᱠᱤᱱ ᱮᱱᱟ᱾ ᱟᱫᱚ ᱟᱹᱰᱤ ᱟᱸᱴ ᱨᱮᱸᱜᱮᱡ ᱮ ᱠᱟᱱᱟ᱾ ᱩᱱ ᱡᱚᱦᱚᱜ ᱩᱱᱤ ᱢᱤᱫᱴᱟᱝ ᱞᱚᱣᱟ ᱫᱟᱨᱮ ᱧᱮᱞ ᱧᱟᱢ ᱠᱮᱫᱟ᱾ ᱫᱟᱨᱮ ᱵᱩᱴᱟᱹ ᱥᱮᱱ ᱠᱟᱛᱮ ᱧᱮᱞ ᱫᱚ ᱞᱚᱣᱟ ᱵᱤᱞᱤ ᱠᱟᱱᱟ᱾ ᱟᱫᱚ ᱫᱟᱨᱮ ᱨᱮ ᱫᱮᱡ ᱮᱱᱛᱮ ᱞᱚᱣᱟ ᱛᱤᱭᱳᱜ ᱠᱟᱛᱮ ᱡᱚᱡᱚᱢᱮ ᱪᱷᱩᱴᱟᱹᱣ ᱮᱱᱟ᱾ ᱚᱱᱟ ᱞᱚᱣᱟ ᱫᱟᱨᱮ ᱨᱮᱜᱮ ᱢᱤᱫᱴᱟᱝ ᱵᱟᱱᱟ ᱠᱩᱲᱤ ᱯᱟᱹᱨᱠᱟᱹᱣ ᱞᱮᱱ ᱛᱟᱦᱮᱸ ᱠᱟᱱᱟ᱾ ᱫᱤᱱᱟᱹᱢ ᱜᱮ ᱚᱸᱰᱮ ᱥᱮᱱᱚᱜ ᱟᱭ ᱟᱨ ᱞᱚᱣᱟ ᱫᱟᱨᱮ ᱨᱮ ᱫᱮᱡ ᱠᱟᱛᱮ ᱡᱚ ᱠᱚᱭ ᱛᱤᱭᱳᱜ ᱛᱮ ᱡᱚᱢᱟ᱾ ᱤᱱᱟᱹ ᱦᱤᱞᱳᱜ ᱦᱚᱸ ᱚᱱᱠᱟ ᱜᱮ ᱥᱮᱱ ᱟᱠᱟᱱᱟ᱾ ᱫᱟᱨᱮ ᱪᱚᱴ ᱠᱷᱚᱱ ᱩᱱᱤ ᱠᱚᱲᱟ ᱚᱠᱟ ᱞᱮᱠᱟ ᱨᱮᱪᱚᱝ ᱩᱱᱤ ᱵᱟᱱᱟ ᱠᱩᱲᱤ ᱟᱡ ᱥᱮᱱᱮ ᱦᱤᱡᱩᱜ ᱮ ᱛᱮᱵᱟᱜ ᱜᱚᱫ ᱠᱮᱫᱮ ᱠᱷᱟᱱ ᱜᱮ ᱵᱚᱛᱚᱨ ᱛᱮ ᱟᱹᱰᱤ ᱜᱮ ᱛᱷᱟᱨ ᱛᱷᱟᱨᱟᱣ ᱮᱱᱟ᱾ ᱢᱮᱱᱠᱷᱟᱱ ᱪᱮᱫ ᱮ ᱪᱤᱠᱟᱹᱭᱟ? ᱫᱟᱨᱮ ᱪᱚᱴ ᱠᱷᱚᱱ ᱫᱚᱭ ᱚᱠᱟ ᱥᱮᱫᱚᱜᱼᱟ? ᱚᱠᱟ ᱦᱚᱸ ᱵᱟᱭ ᱛᱷᱤᱨ ᱫᱟᱲᱮᱭᱟᱜ ᱠᱟᱱᱟ᱾ ᱤᱱᱟᱹᱜ ᱛᱮᱜᱮ ᱵᱟᱱᱟ ᱠᱩᱲᱤ ᱫᱚ ᱚᱱᱟ ᱞᱚᱣᱟ ᱫᱟᱨᱮ ᱵᱩᱴᱟᱹ ᱛᱮ ᱥᱮᱴᱮᱨ ᱩᱛᱟᱹᱨᱮᱱ ᱠᱷᱟᱱ ᱩᱱᱤ ᱠᱚᱲᱟ ᱫᱚ ᱚᱠᱟ ᱞᱮᱠᱟ ᱨᱮᱪᱚᱭ ᱩᱥᱨᱟᱹᱣ ᱜᱚᱫ ᱠᱮᱫᱟ᱾ ᱟᱫᱚ ᱡᱚ ᱠᱚ ᱧᱩᱨᱮ ᱮᱦᱚᱵ ᱠᱮᱫᱟ᱾ ᱵᱟᱱᱟ ᱠᱩᱲᱤ ᱦᱚᱸ ᱟᱫᱚ ᱧᱩᱨᱟᱹᱜ ᱠᱟᱱ ᱡᱚ ᱠᱚᱜᱮ ᱧᱟᱢ ᱠᱮᱫ ᱛᱮ ᱚᱱᱟ ᱠᱚ ᱡᱚᱢ ᱨᱮᱜᱮ ᱞᱟᱵᱟᱫᱷᱤᱭᱟᱹᱭᱮᱱᱟ᱾ ᱩᱱᱤ ᱠᱚᱲᱟ ᱦᱚᱸ ᱵᱚᱛᱚᱨ ᱥᱟᱛᱞᱟᱜ ᱫᱚᱢᱮ ᱜᱮ ᱡᱚ ᱫᱚᱭ ᱜᱚᱫ ᱧᱩᱨ ᱠᱮᱫᱟ᱾ ᱵᱟᱱᱟ ᱠᱩᱲᱤ ᱫᱚ ᱡᱚ ᱡᱚᱢ ᱡᱚᱢ ᱛᱮ ᱵᱷᱟᱜᱟᱣ ᱩᱛᱟᱹᱨᱮᱱ᱾ ᱟᱫᱚ ᱡᱚᱢ ᱵᱤᱭᱮᱱ ᱠᱷᱟᱱ ᱟᱡ ᱟᱡᱛᱮ ᱢᱮᱱ ᱡᱚᱝ ᱠᱟᱱᱟ᱾ ᱩᱱ ᱫᱤᱱ ᱫᱚ ᱛᱤᱭᱳᱜ ᱠᱟᱛᱮ ᱡᱚᱢ ᱦᱩᱭᱩᱜ ᱛᱤᱧᱟ᱾ ᱛᱮᱦᱮᱧ ᱢᱟ ᱚᱛ ᱨᱮᱱᱟᱜ ᱡᱚᱢ ᱛᱮᱜᱮ ᱞᱟᱡ ᱢᱟ ᱨᱟᱦᱟᱲ ᱞᱮᱠᱟ ᱵᱤᱭᱮᱱ ᱛᱤᱧᱟ᱾" ᱟᱫᱚ ᱵᱟᱱᱟ ᱠᱩᱲᱤ ᱫᱚᱭ ᱢᱮᱱ ᱠᱮᱫᱟ, "ᱦᱟᱯᱮᱧ ᱡᱤᱨᱟᱹᱣ ᱧᱚᱜ ᱞᱮᱱ ᱜᱮ᱾" ᱟᱫᱚ ᱜᱤᱛᱤᱡ ᱠᱟᱛᱮ ᱠᱟᱴᱟ ᱪᱚᱴ ᱥᱮᱫ ᱨᱟᱯ ᱨᱟᱯᱟ ᱟᱠᱟᱫ ᱛᱮ ᱪᱚᱴ ᱥᱮᱱᱮ ᱠᱚᱭᱚᱜ ᱫᱚᱭ ᱫᱟᱨᱮ ᱪᱚᱴ ᱨᱮ ᱢᱤᱫᱴᱟᱝ ᱠᱚᱲᱟᱭ ᱫᱮᱡ ᱟᱠᱟᱱᱟ᱾ ᱮᱱᱠᱷᱟᱱ ᱜᱮ ᱵᱟᱱᱟ ᱠᱩᱲᱤ ᱫᱚ ᱟᱹᱴᱩ ᱯᱟᱹᱴᱩ ᱵᱮᱨᱮᱫ ᱠᱟᱛᱮ ᱩᱱᱤ ᱠᱚᱲᱟᱭ ᱢᱮᱛᱟᱭ ᱠᱟᱱᱟ, "ᱦᱮᱸᱫᱟ ᱜᱳ, ᱛᱤᱱ ᱨᱮᱫᱚᱢ ᱫᱮᱡ ᱟᱠᱟᱱᱟ? ᱢᱟᱥᱮ ᱤᱧ ᱫᱩᱧ ᱢᱮᱱᱫᱟ ᱮᱱᱛᱮᱫ ᱞᱚᱣᱟ ᱵᱤᱞᱤ ᱫᱚ ᱟᱡ ᱛᱮᱜᱮ ᱧᱩᱨ ᱟᱠᱟᱱᱟ, ᱢᱟᱥᱮ ᱟᱢ ᱜᱮᱢ ᱧᱩᱨᱟᱹᱧ ᱠᱟᱱᱟ, ᱚᱱᱟ ᱵᱟᱹᱧ ᱵᱩᱡᱽ ᱮᱫᱟ᱾ ᱫᱮᱞᱟ ᱟᱬᱜᱚᱱ ᱢᱮ᱾" ᱮᱱᱠᱷᱟᱱ ᱢᱟ ᱩᱱᱤ ᱠᱚᱲᱟ ᱫᱚ ᱵᱚᱛᱚᱨ ᱛᱮ ᱠᱮᱠᱞᱮ ᱥᱮᱫ ᱞᱮᱠᱟᱭ ᱵᱩᱡᱷᱟᱹᱣ ᱠᱮᱫᱟ ᱟᱨ ᱵᱚᱛᱚᱨ ᱛᱮ ᱰᱟᱹᱨ ᱨᱮ ᱟᱹᱰᱤ ᱟᱸᱴ ᱮ ᱦᱟᱹᱲᱩᱵ ᱛᱷᱤᱨ ᱮᱱᱟ᱾ ᱟᱫᱚᱭ ᱢᱮᱱ ᱨᱩᱣᱟᱹᱲ ᱠᱮᱫᱟ, "ᱮ ᱜᱳ, ᱟᱬᱜᱚ ᱢᱟ ᱢᱤᱛᱟᱹᱧ ᱠᱟᱱ, ᱯᱟᱪᱮᱫ ᱮᱢ ᱡᱚᱢᱤᱧ?" ᱵᱟᱱᱟ ᱠᱩᱲᱤ ᱟᱫᱚᱭ ᱞᱟᱹᱭ ᱨᱩᱣᱟᱹᱲ ᱠᱮᱫᱟ, "ᱵᱟᱝᱟ ᱜᱳ ᱵᱟᱝ, ᱪᱮᱫᱟᱜ ᱫᱚᱧ ᱡᱚᱢ ᱢᱮᱭᱟ? ᱟᱢᱤᱧ ᱡᱚᱢ ᱞᱮᱢ ᱠᱷᱟᱱ ᱤᱧᱟᱹᱜ ᱫᱚ ᱪᱮᱫ ᱜᱮ ᱵᱟᱝ ᱦᱩᱭᱩᱜ ᱛᱤᱧᱟ᱾ ᱮ ᱜᱳ ᱢᱟᱥᱮ, ᱟᱹᱰᱤ ᱫᱤᱱ ᱠᱷᱚᱱ ᱛᱟᱺᱜᱤ ᱛᱟᱲᱟᱜ ᱨᱮ ᱢᱤᱱᱟᱹᱧᱟ, ᱢᱟᱥᱮ ᱪᱮᱫ ᱞᱮᱠᱟᱨ ᱡᱩᱨᱤᱧ ᱧᱟᱢ ᱡᱚᱝᱟ? ᱮᱱᱛᱮ ᱢᱟᱥᱮ ᱱᱚᱜᱼᱚᱭ ᱤᱧᱟᱹᱜ ᱦᱟᱨᱟ ᱨᱟᱛᱟ ᱞᱟᱹᱜᱤᱫ ᱰᱟᱺᱜᱩᱣᱟᱹ ᱦᱚᱲᱢᱚ ᱜᱟᱛᱮ ᱵᱟᱝᱛᱮ ᱨᱟᱸᱡᱟᱣ ᱥᱟᱭᱚᱜ ᱠᱟᱱ ᱛᱤᱧᱟ᱾ ᱥᱤᱧ ᱧᱤᱫᱟᱹ ᱢᱚᱱᱮ ᱜᱟᱛᱮ ᱞᱟᱹᱜᱤᱫ ᱮ ᱨᱟᱜᱽ ᱛᱤᱧᱟ᱾ ᱮ ᱜᱳ ᱢᱟ ᱟᱬᱜᱚᱱ ᱢᱮ, ᱤᱧ ᱫᱚ ᱟᱢ ᱴᱷᱮᱱ ᱜᱤᱧ ᱡᱟᱶᱟᱭᱚᱜᱼᱟ, ᱟᱨ ᱵᱟᱢ ᱫᱚᱦᱚᱧ ᱠᱷᱟᱱ ᱤᱧᱟᱹᱜ ᱡᱤᱣᱤ ᱜᱮ ᱵᱟᱹᱧ ᱫᱚᱦᱚᱭ ᱛᱤᱧᱟ᱾" ᱟᱫᱚ ᱩᱱᱤ ᱵᱟᱱᱟ ᱠᱩᱲᱤ ᱫᱚᱢᱮ ᱨᱟᱨᱟᱜ ᱮ ᱫᱷᱩᱨᱟᱹᱣ ᱮᱱᱟ᱾ ᱩᱱᱤ ᱠᱚᱲᱟ ᱫᱚ ᱮᱱᱛᱮ ᱪᱮᱫ ᱮ ᱪᱤᱠᱟᱹᱭᱟ, ᱚᱠᱟ ᱦᱚᱸ ᱵᱟᱭ ᱴᱷᱤᱠ ᱫᱟᱲᱮᱭᱟᱜ ᱠᱟᱱᱟ᱾ ᱟᱫᱚ ᱢᱚᱱᱮ ᱜᱚᱴᱟ ᱠᱮᱫᱟ ᱟᱨᱮ ᱢᱮᱱ ᱠᱮᱫᱟ, "ᱜᱩᱡᱩᱜ ᱜᱷᱟᱹᱭᱨᱤᱧ ᱞᱮᱵᱮᱫ ᱟᱠᱟᱫᱟ, ᱟᱫᱚ ᱵᱚᱛᱚᱨ ᱞᱮᱱᱠᱷᱟᱱ ᱵᱟᱝ ᱦᱩᱭᱩᱜᱼᱟ, ᱡᱟᱦᱟᱸ ᱜᱮ ᱟᱬᱜᱚ ᱞᱮᱱ ᱜᱤᱧ᱾" ᱟᱫᱚ ᱩᱱᱤ ᱠᱚᱲᱟ ᱫᱚ ᱟᱬᱜᱚᱭᱮᱱᱟᱭ᱾ ᱵᱟᱱᱟ ᱠᱩᱲᱤ ᱫᱚ ᱟᱫᱚ ᱨᱟᱜ ᱨᱟᱜ ᱛᱮ ᱩᱱᱤ ᱠᱚᱲᱟᱭ ᱢᱮᱛᱟ ᱫᱮᱭᱟ, "ᱮ ᱜᱳ, ᱟᱞᱚᱢ ᱦᱤᱨᱠᱟᱹᱣᱟᱹᱧᱟ, ᱟᱢ ᱴᱷᱮᱱ ᱫᱚᱧ ᱡᱟᱶᱟᱭᱚᱜ ᱜᱮᱭᱟ, ᱫᱚᱦᱚᱧ ᱢᱮ ᱵᱟᱲᱮ᱾ ᱢᱟ ᱟᱢᱟᱜ ᱛᱤ ᱡᱟᱸᱜᱟ ᱨᱤᱧ ᱧᱩᱨᱩᱜ ᱠᱟᱱᱟ, ᱢᱟ ᱪᱮᱫ ᱮᱢ ᱞᱟᱹᱭᱮᱫᱼᱟ? ᱟᱢ ᱵᱟᱝᱠᱷᱟᱱ ᱤᱧ ᱫᱚ ᱚᱦᱚᱧ ᱛᱟᱦᱮᱸ ᱠᱚᱜᱼᱟ, ᱚᱦᱚᱧ ᱛᱟᱦᱮᱸ ᱠᱚᱜᱼᱟ᱾" ᱩᱱᱤ ᱠᱚᱲᱟ ᱫᱚ ᱵᱟᱱᱟ ᱠᱩᱲᱤᱭᱟᱜ ᱢᱮᱫ ᱫᱟᱜ ᱧᱮᱞᱛᱮ ᱟᱡ ᱦᱚᱸ ᱵᱷᱟᱵᱽᱱᱟ ᱨᱮ ᱯᱟᱲᱟᱣ ᱮᱱᱟ᱾ ᱩᱭᱦᱟᱹᱨ ᱠᱮᱜᱼᱟᱭ, ᱢᱤᱫᱴᱟᱝ ᱵᱤᱨ ᱡᱟᱱᱣᱟᱨ ᱦᱚᱸ ᱟᱵᱚ ᱢᱟᱹᱱᱢᱤ ᱞᱮᱠᱟᱜᱮ ᱫᱟᱭᱟ ᱵᱷᱟᱵᱽᱱᱟ ᱫᱚ ᱢᱮᱱᱟᱜ ᱛᱟᱭᱟ, ᱟᱨ ᱢᱟᱹᱱᱢᱤᱭᱟᱜ ᱡᱤᱣᱤ ᱞᱮᱠᱟᱜᱮ ᱩᱱᱤᱭᱟᱜ ᱡᱤᱣᱤ ᱦᱚᱸ ᱞᱚᱜ ᱜᱮᱭᱟ᱾ ᱟᱨ ᱟᱵᱚ ᱢᱟᱹᱱᱢᱤ ᱫᱚ ᱩᱱᱠᱩ ᱧᱮᱞᱛᱮ ᱦᱤᱨᱠᱟᱹ ᱮᱫᱽᱨᱮᱜ ᱠᱟᱱ ᱛᱮᱵᱚᱱ ᱩᱱᱠᱩ ᱥᱟᱞᱟᱜ ᱵᱚᱱ ᱵᱟᱹᱭᱨᱤ ᱟᱠᱟᱱᱟ᱾ ᱥᱟᱹᱨᱤᱜᱮ ᱛᱮᱦᱮᱧ ᱱᱩᱭᱟᱜ ᱚᱱᱛᱚᱨ ᱨᱮ ᱡᱟᱦᱟᱸ ᱛᱤᱱᱟᱹᱜ ᱫᱩᱞᱟᱹᱲᱤᱧ ᱧᱟᱢ ᱟᱠᱟᱫᱼᱟ, ᱚᱱᱠᱟᱱ ᱫᱩᱞᱟᱹᱲ ᱫᱚ ᱪᱤᱞᱤ ᱴᱷᱮᱱ ᱠᱷᱚᱱ ᱦᱚᱸ ᱟᱹᱣᱨᱤᱧ ᱧᱟᱢᱟ᱾ ᱵᱟᱝᱟ, ᱟᱫᱚ ᱵᱟᱹᱧ ᱛᱟᱺᱜᱤ ᱛᱟᱲᱟᱜᱟ᱾ ᱟᱨᱦᱚᱸ ᱪᱮᱫ ᱠᱚᱪᱚ ᱦᱩᱫᱤᱥ ᱢᱮᱱᱛᱮ ᱤᱱᱟᱹᱜ ᱛᱮᱜᱮ ᱟᱡᱟᱜ ᱢᱮᱫ ᱫᱟᱜ ᱯᱮᱲᱮ ᱯᱮᱲᱮ ᱜᱚᱫ ᱮᱱ ᱛᱟᱭᱟ᱾ ᱢᱚᱱᱮ ᱡᱤᱣᱤ ᱩᱦᱤ ᱵᱤᱠᱚᱞ ᱮᱱ ᱛᱟᱭᱟ᱾ ᱪᱮᱫ ᱮ ᱪᱤᱠᱟᱹᱭᱟ? ᱩᱱᱟᱹᱜ ᱛᱮᱜᱮ ᱵᱟᱱᱟ ᱠᱩᱲᱤ ᱫᱚ ᱵᱮᱨᱮᱫ ᱮᱱᱛᱮ ᱨᱟᱜ ᱟᱛᱮ ᱢᱮᱛᱟ ᱫᱮᱭᱟ, "ᱮ ᱜᱳ, ᱢᱟ ᱪᱮᱫ ᱤᱧ ᱢᱮᱱᱟ, ᱢᱮᱢᱮᱱ ᱨᱮᱱᱟᱜ ᱫᱚ ᱪᱮᱫ ᱦᱚᱸ ᱵᱟᱹᱱᱩᱜ ᱟᱱ ᱛᱤᱧᱟ᱾ ᱟᱢᱟᱜ ᱢᱮᱫ ᱫᱟᱜ ᱥᱟᱶ ᱤᱧᱟᱹᱜ ᱢᱮᱫ ᱫᱟᱜ ᱞᱤᱸᱜᱤ ᱧᱟᱯᱟᱢᱟ, ᱱᱤᱭᱟᱹ ᱜᱮᱛᱤᱧ ᱤᱧᱟᱹᱜ ᱟᱥᱟ᱾ ᱟᱨ ᱥᱮᱨᱢᱟ ᱵᱟᱵᱟ ᱴᱷᱮᱱ ᱱᱤᱭᱟᱹ ᱜᱤᱧ ᱱᱮᱦᱚᱨᱚᱜ ᱠᱟᱱᱟ, ᱟᱞᱟᱝᱟᱜ ᱱᱚᱣᱟ ᱡᱤᱣᱤ ᱥᱤᱠᱲᱤ ᱫᱚ ᱡᱚᱲᱟᱣ ᱠᱟᱜ ᱢᱟᱭ᱾ ᱟᱢ ᱴᱷᱮᱱ ᱟᱥᱚᱜ ᱟᱹᱧ, ᱛᱤᱥ ᱦᱚᱸ ᱯᱟᱞᱮᱱ ᱮᱫᱽᱨᱮ ᱟᱨ ᱟᱹᱲᱤᱥ ᱢᱮᱫ ᱛᱮᱫᱚ ᱵᱟᱢ ᱧᱮᱞᱤᱧᱟ᱾ ᱫᱮᱞᱟᱝ ᱥᱩᱠ ᱫᱩᱨᱟᱹᱭ ᱨᱮ ᱟᱞᱟᱝᱟᱜ ᱨᱟᱹᱥᱠᱟᱹ ᱨᱟᱥᱟ ᱰᱷᱚᱸᱜᱟ ᱫᱮᱞᱟᱝ ᱵᱚᱦᱮᱞ ᱞᱮᱜᱮ᱾ ᱟᱫᱚ ᱵᱟᱱᱟ ᱦᱚᱲ ᱨᱟᱹᱥᱠᱟᱹ ᱛᱮᱠᱤᱱ ᱦᱟᱯᱲᱩᱵ ᱜᱚᱫ ᱮᱱᱟ᱾ ᱟᱹᱠᱤᱱ ᱟᱹᱠᱤᱱ ᱛᱮᱫᱚ ᱠᱤᱱ ᱦᱤᱲᱤᱧ ᱜᱚᱫ ᱮᱱᱟ᱾ ᱟᱹᱰᱤ ᱜᱷᱟᱹᱲᱤᱡ ᱦᱟᱯᱲᱩᱵ ᱨᱮᱜᱮ ᱠᱤᱱ ᱛᱟᱦᱮᱸᱭᱮᱱᱟ᱾ ᱟᱫᱚ ᱵᱟᱱᱟ ᱠᱩᱲᱤ ᱥᱮᱨᱮᱧ ᱮ ᱮᱦᱚᱵ ᱠᱮᱫᱼᱟ᱾ ᱡᱩᱨᱤ ᱯᱟᱨᱟ ᱯᱚᱛᱟᱢ ᱞᱮᱠᱟ ᱛᱚᱯᱚᱞ ᱟᱠᱟᱱ ᱡᱤᱣᱤ ᱛᱟᱞᱟᱝ, ᱟᱞᱟᱜᱽ ᱡᱟᱹᱲᱤ ᱞᱮᱠᱟ ᱥᱩᱠ ᱫᱚᱨᱭᱟ ᱨᱮᱞᱟᱝ ᱩᱱᱩᱢ ᱮᱱᱮᱡᱟᱞᱟᱝ᱾ ᱛᱚᱯᱚᱞ ᱟᱠᱟᱱ ᱡᱤᱣᱤ ᱛᱟᱞᱟᱝ ᱵᱟᱞᱟᱝ ᱛᱚᱯᱟᱜ ᱛᱟᱞᱟᱝ᱾ ᱟᱫᱚ ᱥᱮᱨᱮᱧ ᱥᱮᱨᱮᱧ ᱛᱮᱠᱤᱱ ᱥᱮᱱ ᱤᱫᱤᱭᱮᱱᱟ ᱵᱩᱨᱩ ᱵᱷᱤᱛᱨᱤ ᱥᱮᱱ ᱜᱮ, ᱟᱨ ᱵᱟᱝᱠᱤᱱ ᱧᱮᱞ ᱧᱟᱢ ᱞᱮᱱᱟ᱾ ᱫᱚᱥᱟᱨ ᱦᱤᱞᱳᱜ ᱥᱮᱛᱟᱜ ᱨᱮ ᱵᱟᱱᱟ ᱚᱲᱟᱜ ᱨᱮ ᱩᱱᱤ ᱠᱚᱲᱟ ᱫᱚ ᱜᱤᱛᱤᱡ ᱟᱠᱟᱱᱟᱭ᱾ ᱡᱟᱹᱯᱤᱫ ᱠᱷᱚᱱ ᱟᱹᱣᱨᱤ ᱵᱮᱨᱮᱫᱼᱟ᱾ ᱵᱮᱲᱟ ᱦᱚᱸ ᱵᱮᱲᱟ ᱟᱠᱟᱱᱟ᱾ ᱵᱟᱹᱭᱥᱟᱹᱢ ᱦᱩᱭᱩᱜ ᱞᱟᱹᱜᱤᱫ᱾ ᱵᱟᱱᱟ ᱠᱩᱲᱤ ᱫᱟᱹᱛᱟᱹᱱᱤ ᱟᱨ ᱫᱟᱜ ᱟᱹᱜᱩ ᱠᱟᱛᱮ ᱩᱱᱤ ᱠᱚᱲᱟᱭ ᱦᱚᱦᱚ ᱵᱮᱨᱮᱫᱮ ᱠᱟᱱᱟ᱾ ᱩᱱᱤ ᱠᱚᱲᱟ ᱫᱚ ᱢᱤᱫ ᱧᱤᱫᱟᱹ ᱡᱟᱹᱯᱤᱫ ᱵᱷᱟᱹᱜᱤ ᱵᱟᱝ ᱦᱩᱭ ᱟᱠᱟᱱ ᱛᱟᱭ ᱛᱮ ᱥᱮᱛᱟᱜ ᱫᱚ ᱫᱚᱢᱮ ᱡᱟᱹᱯᱤᱫ ᱟᱠᱟᱣᱱᱟ᱾ ᱵᱟᱱᱟ ᱠᱩᱲᱤ ᱟᱫᱚ ᱦᱚᱦᱚᱣᱟᱭ ᱠᱟᱱᱟᱭ, "ᱮ ᱜᱚ, ᱢᱟ ᱵᱮᱨᱮᱫ ᱢᱮ, ᱫᱟᱹᱛᱟᱹᱱᱤ ᱯᱷᱟᱨᱪᱟ ᱞᱮᱱ ᱢᱮᱥᱮ, ᱡᱚᱢ ᱵᱟᱲᱟ ᱠᱟᱛᱮ ᱟᱨᱦᱚᱸ ᱡᱟᱹᱯᱤᱫ ᱢᱮ᱾" ᱤᱱᱟᱹᱜ ᱛᱮᱜᱮ ᱤᱱᱟᱹ ᱴᱚᱞᱟ ᱨᱮᱱ ᱮᱴᱟᱜ ᱵᱟᱱᱟ ᱠᱚᱦᱚᱸ ᱠᱚ ᱦᱮᱡ ᱡᱟᱣᱨᱟᱭᱮᱱᱟ ᱢᱟᱹᱭ ᱡᱟᱶᱟᱭ ᱧᱮᱞᱮ ᱞᱟᱹᱜᱤᱫ᱾ ᱩᱱᱤ ᱠᱚᱲᱟ ᱦᱚᱸ ᱵᱮᱨᱮᱫ ᱠᱟᱛᱮ ᱧᱮᱞ ᱫᱚ ᱵᱟᱱᱟ ᱛᱮᱠᱚ ᱜᱷᱮᱨᱟᱣ ᱟᱠᱟᱫᱮᱭᱟ᱾ ᱟᱫᱚ ᱢᱤᱫᱴᱟᱝ ᱦᱟᱲᱟᱢ ᱵᱟᱱᱟᱭ ᱢᱮᱱ ᱜᱚᱫ ᱠᱮᱜᱼᱟ, "ᱮ ᱜᱚᱲᱚᱢ ᱡᱟᱶᱟᱭ, ᱤᱧ ᱫᱚ ᱜᱚᱲᱚᱢᱮ ᱦᱟᱲᱟᱢ ᱠᱟᱹᱱᱟᱹᱧ, ᱫᱮ ᱜᱚᱰ ᱜᱚᱫ ᱟᱹᱧ ᱢᱮ᱾" ᱟᱫᱚ ᱜᱚᱰᱮ ᱟᱛᱟᱝ ᱠᱮᱜᱼᱟ᱾ ᱚᱱᱠᱟᱛᱮ ᱟᱨᱦᱚᱸ ᱮᱴᱟᱜ ᱵᱟᱱᱟ ᱠᱚ ᱥᱟᱶ ᱦᱚᱸ ᱜᱚᱰ ᱡᱚᱦᱟᱨ ᱵᱟᱲᱟ ᱠᱮᱫ ᱛᱮ ᱫᱟᱹᱛᱟᱹᱱᱤ ᱪᱟᱞᱟᱣ ᱮᱱᱟ᱾ ᱟᱫᱚ ᱩᱱᱠᱩ ᱵᱟᱱᱟ ᱠᱚᱠᱚ ᱨᱚᱲ ᱨᱚᱯᱚᱲ ᱠᱟᱱᱟ᱾ ᱮᱱᱛᱮ ᱢᱟᱹᱭ ᱡᱟᱶᱟᱭ ᱫᱚ ᱡᱟᱶᱟᱭ ᱞᱮᱠᱟᱱᱤᱡ ᱡᱟᱶᱟᱭ ᱠᱟᱱᱟᱭ᱾ ᱢᱟᱹᱭ ᱫᱚ ᱥᱟᱹᱨᱤᱜᱮ ᱢᱤᱫᱴᱟᱝ ᱡᱩᱨᱤ ᱞᱮᱠᱟᱭ ᱡᱩᱨᱤ ᱧᱟᱢ ᱠᱟᱣᱱᱟᱭ᱾ ᱢᱤᱫᱴᱮᱱ ᱦᱟᱲᱟᱢ ᱵᱟᱱᱟᱭ ᱢᱮᱱ ᱠᱮᱫ ᱛᱟᱠᱚᱣᱟ, "ᱢᱟᱥᱮ ᱛᱮᱦᱮᱧ ᱢᱟᱹᱭ ᱡᱟᱶᱟᱭ ᱟᱹᱜᱩ ᱠᱟᱣᱱᱟ, ᱛᱮᱦᱮᱧ ᱫᱚ ᱨᱟᱹᱥᱠᱟᱹ ᱨᱮᱱᱟᱜ ᱵᱟᱯᱞᱟ ᱨᱮᱱᱟᱜ ᱫᱤᱱ ᱠᱟᱱᱟ, ᱢᱟᱥᱮ ᱛᱮᱦᱮᱧ ᱫᱚ ᱫᱚᱝ ᱵᱚᱱ ᱮᱱᱮᱡ ᱠᱮᱭᱟ᱾" ᱢᱤᱫᱴᱟᱝ ᱵᱟᱱᱟ ᱵᱩᱰᱷᱤ ᱦᱚᱸ ᱚᱱᱟ ᱨᱮ ᱥᱟᱭ ᱟᱫᱮᱭᱟ᱾ ᱟᱫᱚ ᱵᱟᱱᱟ ᱠᱩᱲᱤ ᱠᱚ ᱥᱮᱨᱮᱧ ᱠᱚ ᱮᱦᱚᱵ ᱠᱮᱜᱼᱟ᱾ ᱵᱤᱨ ᱛᱟᱞᱟᱨᱮ ᱵᱟᱱᱟ ᱜᱟᱡᱟᱲ ᱨᱮ ᱪᱮᱫᱟᱜ ᱢᱟᱹᱱᱢᱤ ᱫᱚᱨᱮᱢ ᱥᱮᱴᱮᱨᱮᱱ ᱫᱚ? ᱟᱞᱮ ᱦᱚᱸ ᱵᱟᱱᱟ, ᱟᱯᱮ ᱦᱚᱸ ᱦᱚᱲ, ᱪᱟᱸᱫᱚ ᱫᱤᱭᱮ ᱜᱮᱵᱚᱱ ᱧᱟᱯᱟᱢᱮᱱ ᱫᱚ᱾ ᱵᱟᱱᱟ ᱠᱩᱲᱤ ᱫᱚ ᱥᱮᱨᱮᱧ ᱟᱛᱮ ᱮᱱᱮᱡ ᱠᱚ ᱪᱷᱩᱴᱟᱹᱣ ᱮᱱᱟ ᱟᱨ ᱵᱟᱱᱟ ᱠᱚᱲᱟ ᱠᱚᱫᱚ ᱠᱚᱲᱟᱢ ᱟᱨ ᱯᱷᱤᱪᱟᱹ ᱪᱮᱴᱟ ᱟᱛᱮ ᱠᱚ ᱨᱩᱨᱩ ᱠᱚ ᱪᱷᱩᱴᱟᱹᱣ ᱮᱱᱟ᱾ ᱨᱟᱹᱥᱠᱟᱹ ᱜᱮᱠᱚ ᱮᱱᱮᱡ ᱥᱮᱨᱮᱧ ᱠᱮᱜᱼᱟ ᱡᱷᱚᱛᱚ ᱠᱚ᱾ ᱡᱟᱶᱟᱭ ᱠᱚᱲᱟ ᱫᱚ ᱱᱟᱯᱟᱭ ᱱᱟᱯᱟᱭ ᱡᱚᱢᱟᱜ ᱠᱚ ᱮᱢᱟ ᱫᱮᱭᱟ᱾ ᱟᱫᱚ ᱩᱱᱤ ᱠᱚᱲᱟ ᱫᱚ ᱨᱟᱹᱥᱠᱟᱹ ᱛᱮᱜᱮ ᱚᱸᱰᱮ ᱫᱤᱱᱮ ᱠᱷᱮᱢᱟᱣ ᱯᱟᱨᱚᱢᱮᱫ ᱛᱟᱦᱮᱸ ᱠᱟᱱᱟ᱾ ᱱᱚᱝᱠᱟ ᱱᱚᱝᱠᱟ ᱛᱮ ᱟᱹᱰᱤ ᱫᱤᱱ ᱯᱟᱨᱚᱢ ᱤᱫᱤᱭᱮᱱᱟ ᱟᱨ ᱩᱱᱤ ᱠᱚᱲᱟ ᱫᱚ ᱟᱹᱛᱩ ᱫᱤᱥᱚᱢᱮ ᱦᱤᱲᱤᱧ ᱩᱛᱟᱹᱨ ᱠᱮᱜᱼᱟ᱾ ᱵᱟᱱᱟ ᱠᱩᱲᱤᱭᱟᱜ ᱫᱩᱞᱟᱹᱲ ᱪᱮᱛᱟᱱ ᱛᱟᱦᱮᱸ ᱠᱟᱛᱮ᱾ ᱢᱤᱫ ᱫᱤᱱ ᱩᱱᱤ ᱠᱚᱲᱟ ᱮᱠᱞᱟ ᱨᱮ ᱫᱩᱲᱩᱵ ᱠᱟᱛᱮ ᱪᱮᱫ ᱠᱚᱪᱚᱭ ᱩᱭᱦᱟᱹᱨ ᱡᱚᱝ ᱠᱟᱱᱟ᱾ ᱩᱱᱨᱮ ᱪᱮᱫ ᱞᱮᱠᱟ ᱨᱮᱪᱚᱝ ᱟᱛᱳ ᱫᱤᱥᱚᱢ ᱠᱚᱨᱮᱱᱟᱜ ᱠᱟᱛᱷᱟᱭ ᱩᱭᱦᱟᱹᱨ ᱧᱟᱢ ᱠᱮᱜᱼᱟ᱾ ᱟᱫᱚ ᱟᱛᱳ ᱫᱤᱥᱚᱢ ᱥᱮᱱᱚᱜ ᱞᱟᱹᱜᱤᱫ ᱢᱚᱱᱮ ᱡᱤᱣᱤ ᱪᱷᱟᱴᱯᱟᱴᱟᱣ ᱜᱚᱫ ᱮᱱ ᱛᱟᱭᱟ᱾ ᱵᱟᱱᱟ ᱠᱩᱲᱤ ᱫᱚ ᱚᱠᱟ ᱛᱮᱪᱚᱭ ᱥᱮᱱ ᱞᱮᱱ ᱛᱟᱦᱮᱸᱫ᱾ ᱦᱮᱡ ᱠᱟᱛᱮ ᱧᱮᱞᱮ ᱫᱚ ᱡᱟᱶᱟᱭ ᱛᱟᱭ ᱟᱹᱰᱤ ᱵᱷᱟᱵᱽᱱᱟ ᱜᱮ ᱫᱩᱲᱩᱵ ᱛᱷᱤᱨ ᱟᱠᱟᱱᱟ᱾ ᱪᱮᱫ ᱠᱚᱪᱚᱭ ᱩᱭᱦᱟᱹᱨᱮᱜᱼᱟ᱾ ᱟᱫᱚᱭ ᱠᱩᱞᱤ ᱜᱚᱫ ᱠᱮᱫᱟ, "ᱮᱛᱮ ᱜᱚ, ᱟᱹᱰᱤ ᱵᱷᱟᱵᱽᱱᱟ ᱜᱮ ᱫᱩᱲᱩᱵ ᱛᱷᱤᱨ ᱟᱠᱟᱱ ᱫᱚᱢ, ᱪᱮᱫ ᱫᱚᱢ ᱩᱭᱦᱟᱹᱨᱮᱜᱼᱟ?" ᱡᱟᱶᱟᱭ ᱠᱚᱲᱟᱭ ᱢᱮᱱ ᱨᱩᱣᱟᱹᱲ ᱠᱮᱜᱼᱟ, "ᱪᱮᱫ ᱦᱚᱸ ᱵᱟᱝᱟ, ᱟᱛᱳ ᱫᱤᱥᱚᱢ ᱟᱹᱰᱤ ᱟᱸᱴ ᱥᱮᱱᱚᱜ ᱥᱟᱱᱟᱧ ᱠᱟᱱᱟ, ᱢᱤᱫ ᱫᱷᱟᱣ ᱜᱟᱱ ᱞᱟᱝ ᱥᱮᱱ ᱦᱮᱡ ᱠᱚᱜᱼᱟ᱾" ᱵᱟᱱᱟ ᱠᱩᱲᱤ ᱢᱮᱱ ᱠᱮᱜᱼᱟ, "ᱦᱳᱭ ᱮᱱᱛᱮ, ᱦᱟᱺᱰᱤ ᱠᱚᱞᱟᱝ ᱫᱚᱦᱚ ᱞᱮᱜᱮ, ᱟᱭᱳ ᱴᱷᱮᱱ ᱞᱟᱝ ᱪᱟᱞᱟᱜ ᱠᱟᱱᱟ ᱛᱷᱚ᱾" ᱟᱫᱚ ᱵᱟᱱᱟ ᱠᱩᱲᱤ ᱧᱮᱞᱮ ᱪᱷᱟᱛᱟ ᱫᱟᱠᱟ ᱠᱟᱛᱮ ᱦᱟᱺᱰᱤ ᱫᱚᱦᱚ ᱠᱮᱜᱼᱟ᱾ ᱵᱟᱨ ᱯᱮ ᱢᱟᱦᱟ ᱠᱷᱟᱱ ᱜᱮ ᱦᱟᱺᱰᱤ ᱤᱥᱤᱱ ᱮᱱᱟ᱾ ᱟᱫᱚ ᱡᱟᱶᱟᱭ ᱚᱲᱟᱜ ᱥᱮᱱᱚᱜ ᱞᱟᱹᱜᱤᱫ ᱛᱮᱠᱚ ᱥᱟᱡᱟᱣ ᱮᱱᱟ᱾ ᱠᱚᱲᱟ ᱫᱚᱭ ᱢᱟᱲᱟᱝ ᱟᱠᱟᱱᱟ, ᱵᱟᱱᱟ ᱠᱩᱲᱤ ᱫᱚ ᱦᱟᱺᱰᱤ ᱫᱤᱯᱤᱞ ᱠᱟᱛᱮ ᱛᱟᱞᱟᱨᱮ ᱢᱮᱱᱟᱭᱟ ᱟᱨ ᱦᱟᱱᱦᱟᱨ ᱛᱮᱫ ᱵᱩᱰᱷᱤ ᱫᱚ ᱛᱟᱭᱚᱢ ᱨᱮ᱾ ᱟᱫᱚ ᱡᱟᱱᱚᱢᱰᱤ ᱟᱛᱳ ᱠᱚ ᱥᱮᱴᱮᱨ ᱮᱱᱟ ᱟᱨ ᱠᱚᱲᱟ ᱚᱲᱟᱜ ᱠᱚ ᱵᱚᱞᱚᱭᱮᱱᱟ᱾ ᱵᱚᱞᱚᱭᱮᱱ ᱠᱷᱟᱱ ᱠᱚ ᱞᱚᱴᱟ ᱫᱟᱜ ᱚᱰᱚᱠ ᱠᱟᱛᱮ ᱠᱚ ᱜᱚᱰ ᱡᱚᱦᱟᱨ ᱵᱟᱲᱟᱭᱮᱱᱟ᱾ ᱠᱚᱲᱟ ᱫᱚ ᱥᱟᱱᱟᱢᱟᱜ ᱠᱟᱛᱷᱟᱭ ᱞᱟᱹᱭᱟᱫ ᱠᱚᱣᱟ᱾ ᱟᱸᱡᱚᱢ ᱠᱟᱛᱮ ᱟᱹᱰᱤ ᱠᱚ ᱨᱟᱹᱥᱠᱟᱹᱭᱮᱱᱟ᱾ ᱟᱛᱳ ᱨᱮᱱ ᱦᱚᱲ ᱠᱚᱦᱚᱸ ᱠᱚ ᱡᱟᱣᱨᱟᱭᱮᱱᱟ᱾ ᱥᱟᱱᱟᱢ ᱠᱟᱛᱷᱟ ᱠᱚ ᱟᱸᱡᱚᱢ ᱠᱮᱜᱼᱟ᱾ ᱥᱚᱨᱦᱟᱭ ᱫᱚ ᱤᱱᱟᱹ ᱦᱤᱞᱳᱜ ᱜᱮ ᱥᱟᱹᱨᱫᱤ ᱟᱠᱟᱱ ᱛᱟᱦᱮᱸ ᱠᱟᱱᱟ᱾ ᱵᱟᱦᱨᱮ ᱥᱮᱱ ᱨᱮ ᱠᱩᱲᱤ ᱠᱚᱣᱟᱜ ᱥᱮᱨᱮᱧ ᱟᱸᱡᱚᱢᱮᱱᱟ᱾ ᱥᱩᱞᱩᱠ ᱜᱟᱰᱟ ᱫᱟᱜ ᱫᱚ ᱞᱤᱸᱜᱤᱱ ᱠᱟᱱᱟ ᱨᱮ, ᱱᱚᱣᱟ ᱡᱤᱭᱚᱱ ᱰᱷᱚᱸᱜᱟ ᱫᱚ ᱵᱚᱦᱮᱞᱚᱜ ᱠᱟᱱ ᱨᱮ, ᱩᱛᱩᱞ ᱰᱩᱵᱩᱞᱚᱜ ᱠᱟᱱ ᱡᱤᱭᱚᱱ ᱰᱷᱚᱸᱜᱟ ᱫᱚ ᱚᱠᱟ ᱢᱩᱞᱩᱠ ᱛᱮᱪᱚᱝ ᱵᱚᱦᱮᱞ ᱥᱮᱱᱚᱜ ᱨᱮ᱾ ᱥᱮᱨᱮᱧ ᱥᱮᱨᱮᱧ ᱛᱮ ᱠᱩᱲᱤ ᱠᱚ ᱨᱟᱪᱟ ᱥᱮᱱ ᱠᱚ ᱵᱚᱞᱚᱭᱮᱱᱟ᱾ ᱠᱩᱞᱦᱤ ᱥᱮᱱ ᱨᱮ ᱚᱠᱚᱭ ᱠᱚᱲᱟ ᱪᱚᱝ ᱥᱮᱨᱮᱧ ᱢᱩᱪᱟᱹᱫ ᱨᱮ ᱠᱩᱞᱠᱩᱞᱤ ᱜᱚᱫ ᱠᱮᱫᱟ᱾ ᱩᱱᱠᱩ ᱦᱚᱸ ᱥᱟᱱᱟᱢ ᱠᱟᱛᱷᱟ ᱠᱚ ᱟᱸᱡᱚᱢ ᱠᱮᱫ ᱠᱷᱟᱱ ᱟᱹᱰᱤ ᱠᱚ ᱨᱟᱹᱥᱠᱟᱹᱭᱮᱱᱟ ᱟᱨ ᱵᱟᱱᱟ ᱵᱟᱹᱦᱩ ᱥᱟᱶ ᱦᱚᱸᱠᱚ ᱨᱚᱯᱚᱲ ᱵᱟᱲᱟᱭᱮᱱᱟ᱾ ᱤᱱ ᱦᱤᱞᱳᱜ ᱟᱹᱰᱤ ᱦᱚᱲ ᱦᱟᱺᱰᱤ ᱧᱩ ᱪᱷᱚᱞ ᱛᱮ ᱵᱟᱹᱦᱩ ᱧᱮᱞ ᱠᱚ ᱦᱤᱡᱩᱜ ᱠᱟᱱ ᱛᱟᱦᱮᱸ ᱠᱟᱱᱟ᱾ ᱵᱟᱹᱦᱩ ᱠᱩᱲᱤ ᱫᱚ ᱩᱱᱠᱩ ᱦᱟᱺᱰᱤ ᱠᱚᱭ ᱮᱢᱟ ᱠᱚ ᱠᱟᱱ ᱛᱟᱦᱮᱸ ᱠᱟᱱᱟ᱾ ᱟᱫᱚ ᱚᱠᱚᱭ ᱠᱚᱪᱚᱝ ᱦᱟᱺᱰᱤ ᱧᱩ ᱧᱩ ᱠᱚ ᱡᱚᱠᱷᱟ ᱨᱚᱯᱚᱲ ᱠᱟᱱ ᱛᱟᱦᱮᱸ ᱠᱟᱱᱟ᱾ ᱵᱟᱹᱦᱩ ᱫᱚᱭ ᱱᱟᱯᱟᱭ ᱜᱮᱭᱟ, ᱟᱫᱚ ᱞᱩᱴᱤ ᱜᱮ ᱠᱟᱹᱴᱤᱡ ᱡᱷᱟᱹᱞ ᱧᱚᱜ ᱛᱟᱭᱟ᱾ ᱚᱱᱟ ᱠᱟᱛᱷᱟ ᱩᱱᱤ ᱵᱟᱱᱟ ᱵᱟᱹᱦᱩ ᱦᱚᱸᱭ ᱚᱠᱟ ᱨᱮᱪᱚᱭ ᱟᱸᱡᱚᱢ ᱠᱮᱜᱼᱟ᱾ ᱚᱱᱠᱟ ᱛᱮᱜᱮ ᱮᱱ ᱦᱤᱞᱳᱜ ᱫᱚ ᱟᱹᱭᱩᱵ ᱮᱱᱟ᱾ ᱟᱹᱭᱩᱵ ᱵᱮᱲᱟ ᱢᱟᱹᱡᱷᱤ ᱪᱷᱟᱴᱠᱟ ᱨᱮ ᱞᱟᱜᱽᱲᱮ ᱠᱚ ᱮᱱᱮᱡ ᱠᱟᱱᱟ᱾ ᱚᱲᱟᱜ ᱦᱚᱲ ᱫᱚ ᱡᱷᱚᱛᱚ ᱠᱚ ᱪᱟᱞᱟᱣ ᱟᱠᱟᱱᱟ᱾ ᱦᱟᱱᱦᱟᱨ ᱵᱩᱰᱷᱤ ᱦᱚᱸ ᱞᱟᱜᱽᱲᱮ ᱮᱱᱮᱡ ᱠᱚ ᱤᱫᱤ ᱛᱚᱨᱟ ᱟᱠᱟᱫᱮᱭᱟ᱾ ᱚᱲᱟᱜ ᱨᱮᱠᱤᱱ ᱛᱟᱦᱮᱸ ᱠᱟᱱᱟ ᱩᱱᱤ ᱠᱚᱲᱟ ᱟᱨ ᱟᱡ ᱵᱟᱹᱦᱩ᱾ ᱵᱟᱱᱟ ᱠᱩᱲᱤ ᱫᱚ ᱦᱟᱱᱮ ᱮᱱᱟᱝ ᱮ ᱟᱸᱡᱚᱢ ᱟᱠᱟᱫ ᱠᱟᱛᱷᱟ ᱜᱮ ᱟᱹᱴᱩ ᱯᱟᱹᱴᱩ ᱡᱟᱶᱟᱭ ᱛᱮᱫ ᱮ ᱞᱟᱹᱭᱟᱭ ᱠᱟᱱᱟ᱾ ᱮ ᱜᱚ, ᱢᱟᱥᱮ ᱤᱧ ᱠᱚ ᱢᱤᱛᱟᱹᱧ ᱠᱟᱱᱟ ᱵᱟᱝᱢᱟ ᱞᱩᱴᱤ ᱡᱷᱟᱹᱞ ᱜᱮᱛᱤᱧᱟ᱾ ᱢᱟᱥᱮ ᱟᱢ ᱥᱟᱢᱟᱜ ᱠᱷᱟᱴᱚ ᱠᱟᱹᱛᱤᱧ ᱢᱮ᱾ ᱡᱟᱶᱟᱭ ᱠᱚᱲᱟ ᱫᱚ ᱢᱤᱫᱴᱟᱝ ᱴᱟᱸᱜᱟ ᱧᱟᱢ ᱟᱹᱜᱩ ᱠᱟᱛᱮ ᱜᱟᱸᱰᱚ ᱪᱮᱛᱟᱱ ᱨᱮ ᱵᱟᱱᱟ ᱠᱩᱲᱤᱭᱮ ᱞᱩᱴᱤ ᱥᱟᱢᱟᱝ ᱜᱚᱫ ᱠᱟᱜᱼᱟ᱾ ᱮᱱᱠᱷᱟᱱ ᱜᱮ ᱵᱟᱱᱟ ᱠᱩᱲᱤᱭᱟᱜ ᱢᱚᱪᱟ ᱥᱮᱱ ᱠᱷᱚᱱ ᱢᱟᱭᱟᱝ ᱪᱤᱞᱠᱟᱹ ᱛᱩᱫ ᱮᱱᱟ᱾ ᱦᱟᱹᱥᱩ ᱛᱮ ᱵᱟᱱᱟ ᱠᱩᱲᱤ ᱢᱟ ᱪᱷᱟᱴᱯᱟᱴᱟᱜ ᱠᱟᱱᱟ᱾ ᱩᱱᱤ ᱠᱚᱲᱟ ᱵᱷᱟᱵᱽᱱᱟ ᱛᱮ ᱠᱟᱹᱨᱤ ᱜᱷᱟᱢ ᱪᱟᱵᱟ ᱜᱚᱫ ᱮᱱᱟ᱾ ᱪᱮᱫ ᱮ ᱪᱤᱠᱟᱹᱭᱟ, ᱚᱠᱟ ᱥᱮᱫᱚᱜᱼᱟᱭ? ᱟᱫᱚ ᱟᱹᱴᱩ ᱯᱟᱹᱴᱩ ᱦᱟᱱᱟᱨ ᱛᱮ ᱦᱚᱦᱚ ᱟᱹᱜᱩ ᱠᱮᱫᱮᱭᱟ᱾ ᱦᱟᱱᱟᱨ ᱛᱮ ᱦᱮᱡ ᱠᱟᱛᱮ ᱧᱮᱞᱮ ᱫᱚᱭ ᱦᱚᱯᱚᱱ ᱮᱨᱟᱛᱟᱜ ᱢᱚᱪᱟ ᱠᱷᱚᱱ ᱢᱟᱭᱟᱢ ᱡᱚᱨᱚᱜ ᱠᱟᱱᱟ᱾ ᱴᱷᱮᱞᱟᱣ ᱵᱟᱲᱟᱭᱟ, ᱪᱮᱫ ᱦᱚᱸ ᱵᱟᱭ ᱨᱚᱲ ᱠᱟᱱᱟ᱾ ᱤᱱᱟᱹᱜ ᱛᱮᱜᱮ ᱵᱮᱦᱩᱸᱥ ᱩᱛᱟᱹᱨ ᱟᱠᱟᱱᱟ᱾ ᱦᱟᱱᱟᱨ ᱛᱮ ᱵᱩᱰᱤ ᱫᱚ ᱮᱫᱽᱨᱮ ᱛᱮ ᱥᱮᱸᱜᱮᱞ ᱪᱟᱵᱟᱭᱮᱱᱟ᱾ ᱰᱟᱴᱟ ᱛᱚᱜᱚᱡ ᱟᱛᱮ ᱨᱟᱜ ᱟᱛᱮ ᱡᱟᱶᱟᱭ ᱜᱚᱢᱠᱮ ᱛᱮ ᱢᱮᱛᱟᱭ ᱠᱟᱱᱟ, "ᱧᱟᱢ ᱠᱟᱭ ᱵᱤᱱ ᱦᱚᱯᱚᱱ ᱮᱨᱟᱧ, ᱵᱟᱝᱠᱷᱟᱱ ᱵᱮᱥ ᱫᱚ ᱵᱟᱹᱧ ᱢᱮᱛᱟᱵᱤᱱ ᱠᱟᱱᱟ᱾" ᱮᱫᱽᱨᱮ ᱛᱮ ᱠᱩᱝᱠᱤ ᱞᱮᱠᱟ ᱦᱟᱱᱛᱮ ᱱᱟᱛᱮ ᱫᱟᱹᱲ ᱟᱹᱪᱩᱨᱮᱱᱟ᱾ ᱟᱫᱚ ᱞᱟᱜᱽᱲᱮ ᱮᱱᱮᱡ ᱴᱷᱮᱱ ᱥᱮᱱ ᱠᱟᱛᱮ ᱢᱤᱫ ᱦᱚᱲ ᱫᱚ ᱡᱷᱟᱯᱴᱟᱣ ᱠᱮᱫᱮᱭᱟ ᱟᱨ ᱢᱮᱫ ᱟᱨ ᱵᱚᱦᱚᱜ ᱠᱷᱟᱹᱯᱨᱤ ᱠᱚᱭ ᱨᱟᱵᱩᱲ ᱪᱷᱟᱰᱟᱣ ᱠᱮᱫ ᱛᱟᱭᱟ᱾ ᱟᱨ ᱱᱤᱭᱟᱹᱢᱮᱱ ᱢᱮᱱᱛᱮ ᱥᱮᱱ ᱮᱱᱟ, "ᱛᱮᱦᱮᱧ ᱤᱧ ᱦᱚᱯᱚᱱ ᱮᱨᱟ ᱯᱮ ᱢᱟᱜ ᱜᱚᱡ ᱟᱠᱟᱫᱮᱭᱟ᱾ ᱫᱚ ᱛᱮᱦᱮᱧ ᱠᱷᱚᱱ ᱫᱚ ᱟᱯᱮ ᱢᱟᱹᱱᱢᱤ ᱛᱩᱞᱩᱡ ᱫᱚ ᱛᱤᱥ ᱨᱮᱦᱚᱸ ᱵᱟᱝᱞᱮ ᱯᱮᱲᱟᱜᱼᱟ᱾ ᱟᱨ ᱦᱚᱯᱚᱱ ᱮᱨᱟᱧ ᱵᱚᱦᱚᱜ ᱨᱮᱯᱮ ᱢᱟᱜ ᱟᱠᱟᱫᱮᱭᱟ᱾ ᱟᱞᱮ ᱦᱚᱸ ᱟᱯᱮᱭᱟᱜ ᱫᱚ ᱢᱮᱫ ᱟᱨ ᱵᱚᱦᱚᱜ ᱠᱷᱟᱹᱯᱨᱤ ᱢᱟᱲᱟᱝ ᱨᱮ ᱨᱟᱵᱩᱲ ᱪᱷᱟᱰᱟᱣ ᱛᱟᱯᱮᱭᱟ᱾" ᱚᱱᱠᱟ ᱢᱮᱱ ᱢᱮᱱᱛᱮ ᱵᱩᱨᱩ ᱥᱮᱱᱮ ᱵᱚᱞᱚᱭᱮᱱᱟ᱾ ᱚᱱᱟᱛᱮ ᱱᱤᱛᱚᱜ ᱦᱚᱸ ᱵᱟᱱᱟ ᱥᱟᱞᱟᱜ ᱡᱩᱫᱤᱢ ᱧᱟᱯᱟᱢ ᱟᱠᱟᱱ ᱠᱷᱟᱱ ᱢᱮᱫᱦᱟ ᱨᱮᱜᱮ ᱠᱚ ᱨᱟᱵᱩᱲᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾